ᱢᱟᱱᱣᱟ ᱠᱚ ᱢᱤᱫ ᱚᱠᱛᱮ ᱪᱟᱹᱭ ᱫᱤᱥᱚᱢ ᱨᱮ ᱟᱹᱰᱤ ᱥᱩᱠ ᱥᱟᱶᱟᱨ ᱛᱮᱠᱚ ᱛᱟᱦᱮᱱ ᱠᱟᱱ ᱛᱟᱦᱮᱸᱫᱼᱟ᱾ ᱚᱱᱟ ᱥᱩᱠ ᱧᱮᱞ ᱠᱟᱛᱮ ᱪᱷᱟᱹᱛᱤᱠ ᱥᱮ ᱟᱨᱡᱚ ᱠᱚᱫᱚ ᱵᱟᱝ ᱠᱚ ᱥᱟᱦᱟᱣ ᱫᱟᱲᱮᱭᱟᱫᱟ᱾ ᱚᱱᱟᱛᱮ ᱚᱱᱟ ᱪᱟᱹᱭ ᱜᱟᱲ ᱨᱮᱱᱟᱜ ᱚᱛᱮᱛ ᱨᱮ ᱡᱟᱦᱟᱸ ᱛᱤᱱᱟᱹᱜ ᱡᱚ ᱵᱤᱞᱤ ᱥᱟᱶᱛᱮ ᱫᱷᱚᱱ ᱫᱩᱨᱤᱵᱽ ᱛᱟᱦᱮᱸ ᱠᱟᱱᱟ, ᱚᱱᱟ ᱠᱚ ᱟᱠᱚᱣᱟᱜ ᱞᱟᱜᱟᱱ ᱛᱮ ᱪᱟᱹᱭ ᱜᱟᱲ ᱦᱚᱲ ᱥᱟᱞᱟᱜ ᱛᱩᱯᱩᱫ ᱛᱟᱯᱟᱢ ᱠᱚ ᱨᱤᱠᱟᱹ ᱠᱮᱫᱟ᱾ ᱢᱤᱫ ᱵᱟᱨ ᱫᱷᱟᱣ ᱛᱩᱯᱩᱫ ᱛᱟᱯᱟᱢ ᱛᱟᱭᱚᱢ ᱢᱤᱫ ᱫᱷᱟᱣ ᱦᱚᱸ ᱵᱟᱝ ᱠᱚ ᱫᱟᱲᱮ ᱞᱮᱱᱟ᱾ ᱟᱨᱡᱚ ᱠᱚ ᱪᱟᱹᱭ ᱜᱟᱲ ᱦᱚᱲ ᱥᱟᱞᱟᱜ ᱵᱟᱝ ᱫᱟᱲᱮ ᱨᱮᱭᱟᱜ ᱛᱟᱭᱚᱢ ᱨᱮ ᱵᱟᱨᱭᱟ ᱦᱩᱞᱜᱟᱹᱨᱤᱭᱟᱹ ᱠᱩᱲᱤ ᱦᱚᱯᱚᱱ ᱠᱤᱱ ᱛᱟᱦᱮᱸ ᱠᱟᱱᱟ᱾ ᱩᱱᱠᱤᱱ ᱫᱚ ᱟᱭᱱᱚᱢ ᱟᱨ ᱠᱟᱡᱚᱞ᱾ ᱱᱩᱠᱤᱱ ᱫᱚ ᱱᱚᱝᱠᱟᱱ ᱦᱩᱞᱜᱟᱹᱨᱤᱭᱟᱹ ᱠᱤᱱ ᱛᱟᱦᱮᱸ ᱠᱟᱱᱟ, ᱡᱟᱦᱟᱸᱭ ᱠᱤᱱ ᱫᱚ ᱛᱩᱯᱩᱫ ᱛᱟᱯᱟᱢ ᱨᱮᱭᱟᱜ ᱠᱟᱭᱫᱟ ᱥᱟᱶᱛᱮ ᱵᱚᱸᱜᱟ ᱵᱩᱨᱩ ᱠᱚᱣᱟᱜ ᱛᱷᱩᱢ ᱫᱟᱲᱮ ᱦᱚᱸ ᱛᱟᱦᱮᱸ ᱠᱟᱱᱟ᱾ ᱚᱱᱟ ᱠᱷᱟᱹᱛᱤᱨ ᱜᱮ ᱟᱨᱡᱚ ᱠᱚ ᱛᱩᱯᱩᱫ ᱛᱟᱯᱟᱢ ᱨᱮ ᱵᱟᱝ ᱠᱚ ᱫᱟᱲᱮᱜ ᱠᱟᱱ ᱛᱟᱦᱮᱱᱟ᱾ ᱱᱚᱣᱟ ᱠᱟᱛᱷᱟ ᱟᱨᱡᱚ ᱠᱚ ᱵᱟᱰᱟᱭ ᱧᱟᱢ ᱠᱮᱫ ᱛᱟᱭᱚᱢ, ᱟᱨᱡᱚ ᱠᱚᱫᱚ ᱩᱱᱠᱤᱱ ᱟᱹᱛᱠᱤᱨ ᱨᱮᱱᱟᱜ ᱠᱚ ᱠᱩᱨᱩᱢᱩᱴᱩ ᱠᱮᱫᱟ᱾ ᱢᱤᱫ ᱚᱠᱛᱮ ᱵᱷᱟᱫᱚᱨ ᱵᱚᱸᱜᱟ ᱪᱟᱵᱟᱜ ᱫᱮᱞᱟᱫᱤᱞ ᱟᱭᱱᱚᱢ ᱟᱨ ᱠᱟᱡᱚᱞ ᱫᱚ ᱱᱟᱹᱭ ᱛᱮ ᱛᱩᱯᱩᱱ ᱠᱤᱱ ᱪᱟᱞᱟᱣ ᱞᱮᱱᱟ᱾ ᱚᱱᱟ ᱚᱠᱛᱮ ᱨᱮ ᱟᱨᱡᱚ ᱠᱚ ᱦᱮᱡ ᱠᱟᱛᱮ ᱟᱭᱱᱚᱢ ᱟᱨ ᱠᱟᱡᱚᱞ ᱫᱚᱠᱚ ᱟᱹᱛᱠᱤᱨ ᱠᱮᱫ ᱠᱤᱱᱟ ᱚᱱᱟ ᱱᱟᱹᱭ ᱯᱟᱨᱚᱢ ᱟᱨᱡᱚ ᱠᱚᱣᱟᱜ ᱛᱟᱦᱮᱱ ᱡᱟᱭᱜᱟ ᱛᱮ᱾ ᱱᱚᱣᱟ ᱠᱷᱚᱵᱚᱨ ᱢᱤᱫ ᱢᱟᱦᱨᱟ ᱜᱤᱫᱽᱨᱟᱹ ᱪᱟᱹᱭ ᱜᱟᱲ ᱨᱮᱭ ᱮᱢ ᱠᱮᱫ ᱛᱟᱭᱚᱢ ᱜᱮ ᱥᱟᱶ ᱥᱟᱶ ᱛᱮᱜᱮ ᱫᱮᱵᱤ ᱟᱨ ᱫᱩᱨᱜᱟᱹ ᱠᱚᱲᱟ ᱠᱤᱱ ᱫᱚ ᱟᱭᱱᱚᱢ ᱟᱨ ᱠᱟᱡᱚᱞ ᱯᱟᱸᱡᱟ ᱠᱤᱱ ᱵᱟᱦᱮᱨ ᱮᱱᱟ᱾ ᱫᱮᱵᱤ ᱟᱨ ᱫᱩᱨᱜᱟᱹ ᱠᱚᱲᱟ ᱠᱤᱱᱟᱜ ᱫᱚ ᱟᱭᱱᱚᱢ ᱟᱨ ᱠᱟᱡᱚᱞ ᱥᱟᱶᱛᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱚᱱᱟ ᱛᱟᱭᱚᱢ ᱪᱟᱹᱭ ᱜᱟᱲ ᱦᱚᱲ ᱠᱚ ᱟᱜ ᱥᱟᱨ ᱠᱟᱹᱯᱤ ᱟᱱᱛᱮ ᱟᱭᱱᱚᱢ ᱠᱟᱡᱚᱞ ᱯᱟᱸᱡᱟ ᱠᱚ ᱪᱟᱞᱟᱣ ᱮᱱᱟ᱾ ᱢᱮᱱᱠᱷᱟᱱ ᱱᱟᱹᱭ ᱟᱲᱮ ᱨᱮ ᱥᱮᱴᱮᱨ ᱠᱟᱛᱮ ᱠᱚ ᱧᱮᱞ ᱠᱮᱫᱟ, ᱱᱟᱹᱭ ᱵᱟᱱ ᱟᱠᱟᱱᱟ ᱟᱨ ᱥᱮᱨᱢᱟ ᱫᱟᱜ ᱮ ᱡᱟᱹᱲᱤᱭᱮᱫᱟ᱾ ᱛᱚᱵᱮ ᱠᱷᱟᱱ ᱱᱟᱹᱭ ᱵᱟᱝ ᱠᱚ ᱯᱟᱨᱚᱢ ᱫᱟᱲᱮᱭᱟᱜ ᱨᱮᱦᱚᱸ ᱵᱟᱰᱟᱭ ᱧᱟᱢ ᱠᱮᱫᱟ ᱠᱚ ᱡᱮ ᱟᱠᱚᱨᱮᱱ ᱜᱮ ᱵᱟᱨ ᱦᱚᱲ ᱫᱮᱵᱤ ᱟᱨ ᱫᱩᱨᱜᱟᱹ ᱧᱩᱛᱩᱢᱟᱱ ᱠᱚᱲᱟ ᱜᱤᱫᱽᱨᱟᱹ ᱞᱟᱦᱟᱨᱮ ᱱᱟᱹᱭ ᱯᱟᱨᱚᱢ ᱠᱟᱛᱮ ᱯᱟᱸᱡᱟ ᱠᱤᱱ ᱪᱟᱞᱟᱣ ᱟᱠᱟᱱᱟ᱾ ᱪᱟᱹᱭ ᱫᱤᱥᱚᱢ ᱦᱚᱲ ᱠᱚ ᱱᱟᱹᱭ ᱵᱟᱝ ᱠᱚ ᱯᱟᱨᱚᱢ ᱫᱟᱲᱮᱭᱟᱜ ᱠᱷᱟᱹᱛᱤᱨ ᱟᱹᱛᱩ ᱫᱤᱥᱚᱢ ᱛᱮᱠᱚ ᱨᱩᱣᱟᱹᱲ ᱦᱮᱡ ᱮᱱᱟ ᱟᱨ ᱢᱤᱫ ᱫᱩᱲᱩᱵ ᱠᱚ ᱫᱚᱦᱚ ᱠᱮᱫᱟ ᱜᱩᱨᱩ ᱠᱚ, ᱪᱮᱞᱟ ᱠᱚ ᱥᱟᱶᱛᱮ ᱫᱤᱥᱚᱢ ᱦᱚᱲ ᱠᱚᱣᱟᱜ᱾ ᱚᱱᱟ ᱫᱩᱲᱩᱵ ᱨᱮᱠᱚ ᱜᱚᱴᱟ ᱴᱷᱤᱠ ᱠᱮᱫᱟ ᱡᱮ ᱱᱤᱭᱟᱹ ᱚᱠᱛᱚ ᱫᱚ 12 ᱥᱤᱧ 12 ᱧᱤᱫᱟᱹ ᱫᱟᱜ ᱡᱟᱹᱲᱤ ᱛᱮ ᱥᱟᱲᱮᱨ ᱟᱠᱟᱱᱟ᱾ ᱚᱱᱟᱛᱮ ᱚᱱᱟ ᱫᱟᱜ ᱥᱟᱭ ᱞᱮᱱ ᱛᱟᱭᱚᱢ ᱟᱭᱱᱚᱢ ᱟᱨ ᱠᱟᱡᱚᱞ ᱥᱟᱶᱛᱮ ᱫᱮᱵᱤ ᱟᱨ ᱫᱩᱨᱜᱟᱹ ᱯᱟᱸᱡᱟ ᱠᱚ ᱥᱮᱱᱚᱜᱼᱟ ᱟᱨ ᱥᱟᱶᱛᱮ ᱟᱜ ᱥᱟᱨ, ᱠᱟᱹᱯᱤ ᱥᱟᱶᱛᱮ ᱚᱱᱠᱟᱱ ᱛᱩᱯᱩᱫ ᱛᱟᱯᱟᱢ ᱛᱮᱱᱟᱜ ᱦᱟᱹᱛᱭᱟᱹᱨ ᱠᱚ ᱤᱫᱤᱭᱟ᱾ ᱢᱮᱱᱠᱷᱟᱱ ᱚᱱᱟ ᱠᱚ ᱧᱮᱞ ᱠᱟᱛᱮ ᱟᱨᱡᱚ ᱠᱚ ᱡᱟᱛᱮ ᱟᱞᱚ ᱠᱚ ᱴᱷᱤᱠᱟᱹ ᱫᱟᱲᱮᱭᱟᱜ ᱢᱟ᱾ ᱟᱨ ᱡᱟᱦᱟᱸᱭ ᱠᱚ ᱯᱟᱸᱡᱟ ᱠᱚ ᱪᱟᱞᱟᱜᱼᱟ, ᱩᱱᱠᱩ ᱠᱚᱫᱚ ᱠᱩᱲᱤ ᱦᱚᱯᱚᱱᱟᱜ ᱥᱟᱡᱽᱛᱮ ᱥᱟᱡᱟᱣ ᱠᱟᱛᱮ ᱠᱚ ᱪᱟᱞᱟᱜᱼᱟ᱾ ᱟᱨ ᱟᱨᱡᱚ ᱠᱚᱣᱟᱜ ᱫᱩᱣᱟᱹᱨ ᱫᱩᱣᱟᱹᱨ ᱫᱟᱬᱟ ᱠᱟᱛᱮ ᱟᱠᱚᱨᱮᱱ ᱜᱩᱨᱩ ᱠᱚ ᱥᱟᱶᱛᱮ ᱟᱭᱱᱚᱢ ᱠᱟᱡᱚᱞ ᱫᱮᱵᱤ ᱫᱩᱨᱜᱟᱹ ᱠᱚᱣᱟᱜ ᱧᱩᱛᱩᱢ ᱛᱮ ᱫᱩᱠ ᱟᱲᱟᱝ ᱛᱮ ᱨᱟᱜ ᱦᱚᱢᱚᱨ ᱠᱟᱛᱮ ᱠᱚ ᱫᱟᱬᱟᱱᱟ, ᱡᱟᱦᱟᱸ ᱨᱟᱜ ᱦᱚᱢᱚᱨ ᱫᱚ ᱟᱨᱡᱚ ᱠᱚ ᱥᱮᱨᱮᱧ ᱢᱮᱱᱛᱮ ᱠᱚ ᱵᱟᱰᱟᱭ ᱢᱟ᱾ ᱟᱨ ᱫᱮᱵᱤ ᱫᱩᱨᱜᱟᱹ ᱟᱭᱱᱚᱢ ᱠᱟᱡᱚᱞ ᱯᱟᱱᱛᱮ ᱨᱮ ᱫᱩᱣᱟᱹᱨ ᱫᱩᱣᱟᱹᱨ ᱡᱟᱦᱟᱸ ᱠᱚ ᱩᱭᱩᱝ ᱟᱹᱪᱩᱨᱟ, ᱱᱚᱣᱟ ᱫᱚ ᱟᱨᱡᱚ ᱠᱚ ᱡᱟᱛᱮ ᱮᱱᱮᱡ ᱢᱮᱱᱛᱮ ᱠᱚ ᱢᱚᱱᱮᱭ ᱢᱟ᱾ ᱱᱚᱣᱟ ᱠᱚ ᱠᱟᱛᱷᱟ ᱜᱮ ᱜᱩᱨᱩ ᱪᱮᱞᱟ ᱥᱟᱶᱛᱮ ᱪᱟᱹᱭ ᱫᱤᱥᱚᱢ ᱨᱮᱱ ᱦᱚᱲ ᱠᱚ ᱜᱚᱴᱟ ᱴᱷᱤᱠ ᱞᱮᱫᱟ᱾ ᱟᱨ ᱫᱟᱜ ᱥᱟᱭ ᱠᱟᱛᱮ ᱫᱮᱵᱤ ᱫᱩᱨᱜᱟᱹ ᱟᱨ ᱟᱭᱱᱚᱢ ᱠᱟᱡᱚᱞ ᱯᱟᱱᱛᱮ ᱠᱚ ᱩᱰᱩᱠ ᱪᱟᱞᱟᱜᱼᱟ᱾ ᱚᱱᱟ ᱯᱟᱸᱡᱟ ᱜᱮ ᱟᱵᱚ ᱫᱚ ᱫᱟᱸᱥᱟᱭ ᱮᱱᱮᱡ ᱵᱚᱱ ᱢᱮᱛᱟᱜ ᱠᱟᱱᱟ᱾ ᱫᱟᱜ ᱟᱥᱟᱭ ᱚᱠᱛᱮ ᱜᱮ ᱫᱟᱸᱥᱟᱭ ᱪᱟᱸᱫᱚ ᱵᱚᱱ ᱢᱮᱛᱟᱜ ᱠᱟᱱᱟ᱾ ᱱᱚᱣᱟ ᱮᱱᱮᱡ ᱥᱮᱨᱮᱧ ᱫᱚ ᱟᱵᱚᱣᱟᱜ ᱫᱚ ᱥᱩᱠ ᱨᱮᱱᱟᱜ ᱫᱚ ᱵᱟᱝ ᱠᱟᱱᱟ᱾ ᱫᱮᱵᱤ ᱫᱩᱨᱜᱟᱹ ᱟᱨ ᱟᱭᱱᱚᱢ ᱠᱟᱡᱚᱞ ᱥᱮ ᱱᱚᱭᱚᱱ ᱠᱟᱡᱚᱞ ᱠᱚ ᱟᱫ ᱟᱠᱟᱱ, ᱩᱱᱠᱩ ᱵᱟᱝ ᱠᱚ ᱧᱟᱢ ᱟᱠᱟᱱ ᱛᱮ ᱫᱟᱸᱥᱟᱭ ᱫᱚ ᱟᱵᱚᱣᱟᱜ ᱫᱚ ᱫᱩᱠ ᱨᱮᱭᱟᱜ ᱠᱟᱱ ᱜᱮᱭᱟ᱾